ᱢᱚᱱᱮ ᱟᱞᱚᱢ ᱠᱷᱟᱴᱚᱭᱟ ᱜᱟᱛᱮ, ᱚᱠᱟ ᱪᱟᱞᱟᱣᱱᱟ ᱚᱱᱟ ᱪᱟᱞᱟᱣ ᱚᱪᱚᱣᱟᱢ᱾ ᱫᱤᱥᱟᱹ ᱛᱟᱦᱮᱸ ᱞᱮᱱ ᱠᱷᱟᱱ ᱫᱚ ᱨᱚᱲ ᱠᱮᱭᱟᱭ᱾ ᱟᱭᱢᱟ ᱵᱚᱪᱷᱚᱨ ᱞᱟᱜᱟᱣ ᱫᱤᱧᱟ ᱟᱢᱟᱜ ᱫᱤᱥᱟᱹ ᱪᱟᱵᱟᱭ ᱨᱮ᱾ ᱟᱭᱳ ᱦᱚᱲ ᱥᱟᱹᱨᱤ ᱜᱮᱠᱚ ᱢᱮᱱ ᱠᱟᱣᱫᱟ, ᱤᱧ ᱵᱮᱜᱚᱨ ᱩᱱᱤᱭᱟᱜ ᱪᱮᱫ ᱦᱚᱸ ᱵᱟᱝ ᱠᱟᱹᱢᱤ ᱫᱟᱲᱮᱭᱟᱜᱼᱟ᱾ ᱟᱨ ᱤᱧ ᱜᱮ ᱥᱟᱱᱟᱢ ᱠᱷᱚᱱ ᱠᱚᱢᱡᱳᱨᱮ ᱢᱤᱛᱟᱹᱧ ᱠᱟᱱᱟ᱾ ᱥᱩᱱᱩᱢ ᱵᱟᱝᱛᱮ ᱢᱟᱹᱞᱤ ᱦᱚᱸ ᱤᱬᱤᱡᱚᱜ ᱠᱟᱱᱟ᱾ ᱦᱟᱨᱵᱟᱨ ᱫᱚ ᱦᱚᱭ ᱛᱮ ᱵᱟᱝ ᱤᱬᱤᱡᱚᱜ ᱠᱟᱱᱟ᱾ ᱟᱲᱟᱝ ᱨᱮ ᱟᱜᱟᱨ ᱦᱟᱢᱟᱞ ᱵᱩᱡᱷᱟᱹᱜ ᱠᱷᱟᱱ, ᱛᱚᱵᱮ ᱜᱟᱨᱡᱟᱣ ᱵᱟᱝ ᱦᱩᱭᱩᱜ ᱠᱟᱱᱟ᱾ ᱚᱱᱛᱚᱨ ᱦᱚᱸ ᱞᱚ ᱛᱚᱨᱚᱡᱚᱜ ᱠᱟᱱᱟ᱾ ᱚᱱᱟ ᱠᱩᱠᱞᱤ ᱡᱚ ᱛᱤᱥ ᱦᱚᱸ ᱵᱟᱝ ᱨᱚᱲᱚᱜ ᱠᱟᱱᱟ᱾ ᱯᱤᱥᱠᱟᱹ ᱞᱮᱠᱟᱱ ᱠᱟᱛᱷᱟ ᱫᱚ ᱡᱤᱣᱤ ᱨᱮᱧ ᱩᱠᱩ ᱠᱟᱜ ᱠᱟᱱᱟ᱾ ᱩᱥᱟᱹᱫ ᱨᱮᱧ ᱛᱟᱦᱮᱱᱟ, ᱢᱟᱜᱟᱨ ᱠᱩᱠᱞᱤ ᱵᱟᱹᱧ ᱮᱢᱟᱣᱟᱢᱟ᱾ ᱢᱚᱡᱽ ᱫᱚ ᱵᱟᱝ ᱢᱩᱴᱷᱟᱹᱱ ᱨᱮ ᱢᱮᱱᱟᱜᱼᱟ, ᱵᱟᱝ ᱫᱚ ᱜᱚᱲᱦᱚᱱ ᱨᱮ᱾ ᱱᱚᱣᱟ ᱢᱮᱫ ᱡᱟᱦᱟᱸᱭ ᱜᱮ ᱧᱮᱞᱮᱭᱟ, ᱩᱱᱤ ᱜᱮ ᱢᱚᱡᱽ ᱮ ᱵᱮᱱᱟᱣᱮᱭᱟ᱾ ᱡᱤᱭᱚᱱ ᱨᱮ ᱤᱧ ᱢᱤᱫ ᱠᱟᱛᱷᱟᱧ ᱪᱮᱫ ᱟᱠᱟᱫᱟ, ᱡᱟᱦᱟᱸᱭ ᱡᱟᱦᱟᱸ ᱛᱤᱱᱟᱹᱜ ᱜᱮ ᱟᱯᱱᱟᱨ ᱞᱮᱠᱟᱭ ᱧᱮᱞᱚᱜ ᱠᱟᱱᱟ, ᱟᱥᱚᱞ ᱨᱮᱢᱟ ᱮᱴᱟᱜ ᱜᱮ ᱛᱟᱦᱮᱸ ᱠᱟᱱᱟ᱾ ᱩᱱᱤᱧ ᱞᱟᱹᱭ ᱟᱭᱟ ᱤᱧᱟᱹᱜ ᱛᱟᱲᱟᱢ ᱨᱮᱱᱟᱜ ᱠᱟᱹᱦᱱᱤ, ᱟᱢ ᱥᱟᱶ ᱯᱟᱱᱛᱮᱜ ᱞᱟᱹᱜᱤᱫ ᱪᱮᱫ ᱠᱚᱭ ᱨᱮᱡ ᱠᱤᱫᱤᱧᱟ᱾ ᱩᱱᱤ ᱡᱟᱦᱟᱱᱟᱜ ᱜᱮᱭ ᱢᱮᱛᱟᱣᱫᱤᱧᱟ, ᱚᱱᱟᱜᱤᱧ ᱟᱸᱡᱚᱢ ᱠᱮᱫᱟ᱾ ᱤᱧ ᱟᱜᱟᱨ ᱫᱩᱞᱟᱹᱲ ᱵᱟᱝ ᱛᱟᱦᱮᱱ ᱠᱷᱟᱱ, ᱞᱟᱹᱱᱟᱹᱭᱤᱧ ᱮᱢ ᱠᱮᱭᱟ᱾